ᱱᱮᱴ ᱦᱚᱸ ᱛᱟᱵᱚᱱ ᱟᱹᱰᱤ ᱥᱚᱠᱛᱚ ᱥᱞᱳ ᱜᱮᱭᱟ, ᱟᱨ ᱱᱟᱥᱮ ᱪᱤᱠᱟ ᱞᱟᱭᱤᱵᱷ ᱨᱮ ᱦᱮᱡ ᱱᱟᱥᱮ ᱤᱧ ᱰᱮᱨᱤ ᱧᱚᱜ ᱮᱱᱟ ᱛᱟᱵᱚᱱ᱾ ᱟᱨ ᱱᱤᱛᱚᱜ ᱱᱟᱦᱟᱜ ᱟᱫᱷᱟᱱ ᱠᱚᱫᱚ ᱠᱚ ᱥᱮᱱ ᱤᱫᱤ ᱜᱚᱫ ᱮᱱ ᱜᱮᱭᱟ, ᱟᱨ ᱟᱹᱞᱤᱧ ᱦᱚᱸ ᱛᱚ ᱟᱹᱰᱤ ᱠᱚᱢ ᱛᱟᱦᱮᱸ ᱠᱟᱱᱟ, ᱩᱱ ᱨᱮᱞᱤᱧ ᱥᱮᱴᱮᱨ ᱟᱠᱟᱱ ᱛᱟᱵᱚᱱ 6:30ᱴᱟ ᱜᱮ᱾ ᱱᱤᱛᱚᱜ ᱡᱟᱥᱴ ᱱᱤᱛᱚᱜ ᱫᱷᱟᱨᱟ ᱞᱤᱧ ᱥᱮᱴᱮᱨ ᱮᱱᱟ, ᱟᱨ ᱦᱟᱱᱛᱮ ᱠᱷᱚᱱ ᱛᱷᱟᱢᱵᱽᱱᱮᱞ ᱠᱚ ᱵᱮᱱᱟᱣ ᱵᱟᱲᱟ ᱠᱟᱛᱮ ᱱᱟᱥᱮ ᱞᱮᱴ ᱧᱚᱜ ᱮᱱᱟ ᱛᱟᱵᱚᱱ᱾ ᱟᱨ ᱱᱚᱰᱮ ᱫᱚ ᱱᱟᱦᱟᱜ ᱜᱚᱰᱟ ᱫᱚ ᱱᱤᱛᱚᱜ ᱡᱟᱥᱴ ᱱᱤᱛᱚᱜ ᱨᱮᱧ ᱥᱮᱴᱮᱨ ᱟᱠᱟᱱᱟ᱾ ᱟᱨ ᱱᱤᱛᱚᱜ ᱫᱚ ᱱᱚᱣᱟ ᱞᱟᱭᱤᱵᱷ ᱨᱮ ᱛᱟᱵᱚᱱ ᱡᱚᱛᱚ ᱦᱚᱲ ᱡᱚᱲᱟᱣ ᱛᱟᱦᱮᱱ ᱢᱟ᱾ ᱟᱨ ᱡᱚᱛᱚ ᱦᱚᱲ ᱛᱮᱦᱮᱧ ᱱᱳᱴᱤᱯᱷᱤᱠᱮᱥᱚᱱ ᱥᱮᱴᱮᱨ ᱠᱟᱱᱟ ᱯᱟᱞᱮ᱾ ᱟᱫᱚ ᱫᱮᱞᱟ ᱛᱮᱦᱮᱧ ᱟᱵᱚ ᱵᱚᱱ ᱧᱮᱞ ᱠᱚᱣᱟ, ᱚᱱᱠᱟ ᱠᱟᱛᱮ ᱛᱮᱦᱮᱧ ᱵᱚᱱ ᱦᱮᱡ ᱥᱮᱴᱮᱨ ᱩᱛᱟᱹᱨ ᱟᱠᱟᱱᱟ ᱛᱟᱢᱵᱩᱲᱤᱭᱟᱹ ᱟᱹᱛᱩ ᱛᱮ᱾ ᱟᱨ ᱛᱮᱦᱮᱧ ᱵᱚ ᱢᱮᱱᱟᱜ ᱛᱟᱵᱚᱱᱟ ᱰᱨᱟᱢᱟ᱾ ᱟᱨ ᱦᱟᱱᱛᱮ ᱨᱮᱯᱮ ᱧᱮᱞ ᱧᱟᱢ ᱫᱟᱲᱮᱭᱟᱜ ᱠᱟᱱᱟ ᱰᱨᱟᱢᱟ, ᱥᱚᱨᱤ, ᱫᱩᱞᱟᱹᱲ ᱥᱟᱹᱜᱟᱹᱭ ᱛᱮᱢ ᱪᱷᱟᱸᱫᱟ ᱠᱤᱫᱤᱧ, ᱟᱫᱷᱟ ᱫᱤᱱᱮᱢ ᱵᱟᱹᱜᱤᱭᱟᱫ ᱫᱤᱧᱟ᱾ ᱰᱨᱟᱢᱟ ᱧᱩᱛᱩᱢ ᱛᱟᱵᱚᱱ ᱦᱩᱭᱩᱜ ᱠᱟᱱᱟ᱾ ᱟᱨ ᱱᱩᱠᱩ ᱦᱟᱸᱜ ᱯᱮ ᱧᱮᱞ ᱫᱟᱲᱮᱭᱟᱠᱚ ᱠᱟᱱᱟ᱾ ᱛᱚ ᱱᱤᱛᱚᱜ ᱫᱚ ᱦᱟᱸᱜ ᱪᱟᱹᱞᱩ ᱟᱠᱟᱱᱟ ᱛᱟᱵᱚᱱ᱾ ᱟᱨ ᱛᱚ ᱪᱟᱵᱟ ᱤᱫᱤ ᱞᱟᱹᱜᱤᱫ ᱦᱟᱸᱜ ᱠᱚ ᱯᱮᱲᱟ ᱯᱟᱹᱣᱲᱤ ᱠᱚ ᱱᱟᱦᱟᱜ ᱠᱚ ᱥᱮᱱ ᱤᱫᱤᱭᱮᱱᱟ᱾ ᱟᱨ ᱜᱟᱯᱟ ᱛᱟᱵᱚᱱ ᱦᱟᱸᱜ ᱢᱮᱱᱟᱜ ᱟᱠᱟᱫ ᱥᱤᱸᱜᱟᱹᱲ ᱞᱟᱜᱽᱬᱮ ᱮᱱᱮᱡ ᱦᱟᱸᱜ ᱛᱟᱵᱚᱱ᱾ ᱜᱟᱯᱟ ᱫᱚ ᱡᱚᱛᱚ ᱦᱚᱲ ᱜᱮ ᱦᱮᱡ ᱥᱮᱴᱮᱨ ᱛᱟᱵᱚᱱ ᱛᱟᱦᱮᱱ ᱢᱟ᱾ ᱟᱫᱚ ᱫᱮᱞᱟ ᱱᱚᱣᱟ ᱞᱟᱭᱤᱵᱷ ᱨᱮ ᱛᱟᱵᱚᱱ ᱡᱚᱛᱚ ᱦᱚᱲ ᱠᱚᱱᱴᱤᱱᱤᱭᱩ ᱡᱚᱲᱟᱣ ᱛᱟᱦᱮᱱ ᱢᱟ, ᱡᱚᱛᱚ ᱦᱚᱲ ᱛᱮᱵᱚᱱ ᱧᱮᱞ ᱥᱟᱸᱜᱮ ᱠᱚᱣᱟ᱾ ᱟᱨ ᱤᱧᱟᱹᱜ ᱦᱚᱸ ᱟᱸᱥ ᱢᱮᱱᱟᱜᱼᱟ ᱟᱯᱮ ᱯᱮ ᱦᱤᱡᱩᱜᱼᱟ ᱟᱨ ᱯᱮ ᱧᱮᱞᱟ ᱢᱮᱱᱛᱮ᱾ ᱛᱚ ᱫᱮᱞᱟ ᱢᱟᱲᱟᱝ ᱥᱮᱫ ᱵᱚᱱ ᱪᱟᱞᱟᱜ᱾ ᱢᱚᱛᱞᱚᱵ ᱵᱷᱟᱨᱱᱟ ᱯᱟᱛᱟ ᱞᱮᱠᱟ ᱜᱮ ᱛᱟᱵᱚᱱ ᱵᱩᱡᱷᱟᱹᱜ ᱠᱟᱱᱟ ᱵᱩᱡᱷᱟᱹᱣ ᱫᱚ᱾ ᱜᱚᱴᱟ ᱯᱟᱲᱟ ᱛᱟᱵᱚᱱ ᱯᱩᱨᱟᱹ ᱵᱷᱤᱲ ᱜᱮ᱾ ᱟᱨ ᱱᱚᱰᱮ ᱞᱟᱭᱤᱴ ᱥᱩᱨ ᱨᱮᱧ ᱛᱤᱸᱜᱩ ᱟᱠᱟᱱᱟ, ᱠᱤᱪᱷᱩ ᱢᱟᱨᱥᱟᱞ ᱫᱷᱟᱨᱟ ᱧᱮᱞᱚᱜ ᱠᱟᱱᱟ ᱦᱟᱸᱜ᱾ ᱫᱮᱞᱟ ᱚᱱᱛᱮ ᱵᱚᱱ ᱥᱮᱱᱚᱜᱼᱟ᱾